ᱟᱢ ᱠᱷᱚᱡ ᱦᱚᱸᱧ ᱪᱷᱩᱰᱟᱹᱨ ᱱᱟ ᱟᱨ ᱡᱟᱶᱟᱭ ᱠᱷᱚᱡ ᱦᱚᱸᱧ ᱪᱷᱩᱰᱟᱹᱨ ᱱᱟ᱾ ᱩᱰᱩᱝ ᱞᱮᱱ ᱢᱮ ᱫᱩᱞᱟᱹᱲ, ᱤᱧ ᱫᱚ ᱚᱠᱚᱭ ᱦᱤᱨᱞᱟᱹ ᱤᱧ ᱛᱟᱦᱮᱱᱟ, ᱮᱠᱞᱟ ᱮᱠᱞᱟ ᱟᱨ ᱛᱟᱞᱟ ᱦᱤᱨᱞᱟᱹ ᱨᱤᱧ ᱛᱟᱦᱮᱱᱟ᱾ ᱤᱧ ᱫᱚ ᱚᱠᱚᱭ ᱵᱮᱜᱚᱨᱤᱧ ᱛᱟᱦᱮᱱᱟ ᱟᱨ ᱚᱠᱚᱭ ᱞᱟᱹᱜᱤᱫ ᱤᱧ ᱛᱟᱦᱮᱱᱟ? ᱟᱢ ᱠᱷᱚᱱᱤᱧ ᱯᱷᱟᱨᱠᱟᱣᱮᱱ, ᱡᱟᱶᱟᱭ ᱠᱷᱚᱱᱤᱧ ᱵᱟᱹᱲᱤᱡ ᱮᱱ, ᱫᱷᱟᱹᱨᱛᱤ ᱠᱮᱴᱮᱡ ᱥᱤᱨᱢᱟ ᱪᱚᱴᱮᱱ, ᱤᱧ ᱡᱤᱨᱟᱹᱣ ᱫᱟᱨᱮ ᱩᱢᱩᱞ ᱦᱚᱸ ᱥᱟᱦᱟᱭᱮᱱ᱾ ᱥᱮᱫᱟᱭ ᱟᱞᱟᱝ ᱰᱟᱺᱜᱩᱣᱟᱹ ᱫᱩᱞᱟᱹᱲ ᱧᱩᱢ ᱧᱩᱢ ᱛᱮ ᱡᱟᱶᱟᱭ ᱛᱤᱧᱮ ᱨᱚᱲᱮᱧᱟ, ᱡᱩᱨᱤ ᱜᱟᱡᱚ ᱱᱤᱨᱟᱹᱢ ᱥᱤᱠᱲᱤ ᱪᱤᱠᱟᱹᱧ ᱥᱟᱦᱟ᱾ ᱥᱮᱫᱟᱭ ᱟᱞᱟᱝ ᱰᱟᱺᱜᱩᱣᱟᱹ ᱫᱩᱞᱟᱹᱲ ᱧᱩᱢ ᱧᱩᱢ ᱛᱮ ᱡᱟᱶᱟᱭ ᱛᱤᱧᱮ ᱨᱚᱲᱮᱧᱟ, ᱡᱩᱨᱤ ᱜᱟᱡᱚ ᱱᱤᱨᱟᱹᱢ ᱥᱤᱠᱲᱤ ᱪᱤᱠᱟᱹᱧ ᱥᱟᱦᱟ᱾ ᱚᱱᱠᱟ ᱛᱮᱠᱚ ᱟᱹᱰᱤ ᱢᱳᱴᱤᱵᱷᱮᱥᱚᱱ, ᱟᱹᱰᱤ ᱢᱚᱡᱽ ᱨᱳᱢᱟᱱᱴᱤᱠ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚ ᱟᱯᱮ ᱯᱮ ᱧᱮᱞ ᱠᱮᱫ ᱜᱮᱭᱟ ᱦᱚᱸᱜᱼᱚ ᱱᱤᱝᱠᱟᱹ᱾ ᱛᱚ ᱚᱱᱟᱛᱤᱧ ᱢᱮᱛᱟ ᱯᱮᱭᱟ ᱠᱚᱲᱟ ᱠᱚ, ᱟᱜᱟᱨ ᱟᱯᱮ ᱡᱟᱦᱟᱸᱭ ᱯᱮ ᱯᱨᱮᱢ ᱠᱟᱜ ᱠᱚᱣᱟ ᱭᱟ ᱯᱷᱤᱨ ᱯᱮ ᱫᱩᱞᱟᱹᱲ ᱠᱟᱜ ᱠᱚᱣᱟ ᱟᱨ ᱩᱱᱠᱩ ᱠᱚ ᱡᱟᱶᱟᱭᱮᱱ ᱛᱟᱯᱮᱭᱟ ᱠᱟᱹᱦᱤ ᱟᱨ ᱠᱚ ᱡᱟᱶᱟᱭ ᱠᱮᱫ ᱠᱚᱣᱟ ᱡᱚᱵᱚᱨᱡᱚᱥᱛᱤ, ᱛᱚ ᱩᱱᱠᱩ ᱡᱟᱶᱟᱭ ᱚᱲᱟᱜ ᱠᱷᱚᱡ ᱯᱮ ᱪᱷᱩᱰᱟᱹᱨ ᱟᱹᱜᱩᱭᱮᱫ ᱠᱚᱣᱟ, ᱭᱟᱱᱤ ᱟᱯᱮ ᱥᱟᱪᱟ ᱵᱤᱥᱣᱟᱥ ᱮᱢ ᱠᱟᱛᱮ ᱠᱤ ᱵᱚᱞᱮ ᱦᱮᱸ ᱤᱧ ᱟᱢᱤᱧ ᱫᱚᱦᱚ ᱢᱮᱜᱮᱭᱟ, ᱥᱟᱪᱟ ᱫᱩᱞᱟᱹᱲ ᱥᱟᱪᱟ ᱯᱨᱮᱢ ᱥᱟᱛ ᱡᱚᱱᱚᱢ ᱡᱚᱱᱚᱢ ᱫᱷᱟᱹᱵᱤᱡ ᱤᱧ ᱫᱚᱦᱚ ᱢᱮᱭᱟ, ᱞᱮᱠᱤᱱ ᱚᱱᱟ ᱵᱤᱥᱣᱟᱥ ᱫᱮᱞᱣᱟᱣ ᱠᱟᱛᱮ ᱩᱱᱠᱩ ᱠᱩᱲᱤ ᱡᱟᱶᱟᱭ ᱚᱲᱟᱜ ᱠᱷᱚᱡ ᱫᱟᱹᱲ ᱟᱹᱜᱩ ᱠᱟᱛᱮ ᱟᱯᱮ ᱴᱷᱮᱡ ᱠᱚ ᱦᱤᱡᱩᱜ ᱠᱟᱱᱟ ᱟᱨ ᱟᱯᱮ ᱴᱷᱮᱡ ᱦᱮᱡ ᱠᱟᱛᱮ ᱛᱷᱚᱲᱟ ᱫᱤᱱ ᱛᱟᱦᱮᱸ ᱠᱟᱛᱮ ᱯᱮ ᱡᱷᱟᱜᱽᱲᱟ ᱛᱟᱯᱟᱢ ᱠᱟᱛᱮ ᱵᱟᱫ ᱩᱱᱠᱩ ᱯᱷᱤᱨ ᱯᱮ ᱵᱨᱮᱠᱟᱯ ᱮᱫ ᱠᱚᱣᱟ, ᱭᱟᱱᱤ ᱯᱮ ᱤᱠᱟᱹ ᱠᱚ ᱠᱟᱱᱟ᱾ ᱟᱨ ᱚᱱᱟ ᱵᱤᱪ ᱨᱮ ᱩᱱᱠᱩ ᱠᱩᱲᱤ ᱪᱮᱫ ᱠᱚ ᱪᱤᱠᱟᱹᱭᱮᱫᱟ? ᱦᱮᱸ, ᱟᱠᱚ ᱢᱚᱛᱚ ᱮᱠᱮᱞᱮ ᱛᱟᱞᱟ ᱴᱟᱺᱰᱤ ᱨᱮ ᱴᱩᱭᱩᱜ ᱴᱩᱭᱩᱜ ᱢᱮᱨᱚᱢ ᱯᱩᱥᱤ ᱥᱮᱛᱟ ᱞᱮᱠᱟ ᱠᱚ ᱠᱚᱭᱚᱜ ᱵᱟᱲᱟᱭᱮᱫᱟ᱾ ᱛᱚ ᱯᱞᱤᱡᱽ ᱚᱱᱠᱟᱱ ᱠᱚᱲᱟ ᱠᱩᱲᱤ ᱠᱷᱚᱡ ᱱᱤᱭᱟᱹ ᱜᱮ ᱨᱤᱠᱩᱭᱮᱥᱴ ᱛᱟᱦᱮᱱ ᱠᱟᱱᱟ, ᱟᱜᱟᱨ ᱟᱢ ᱦᱚᱸ ᱠᱩᱲᱤᱧ ᱢᱮᱛᱟᱢ ᱠᱟᱱᱟ, ᱟᱜᱟᱨ ᱟᱢ ᱠᱚ ᱵᱟᱯᱞᱟ ᱠᱮᱫ ᱢᱮᱭᱟ ᱡᱟᱦᱟᱸ ᱨᱮ, ᱛᱚ ᱚᱸᱰᱮ ᱜᱮ ᱛᱟᱦᱮᱱ ᱢᱮ, ᱠᱤᱭᱩᱸᱠᱤ ᱰᱟᱺᱜᱩᱣᱟᱹ ᱫᱩᱞᱟᱹᱲ ᱟᱨ ᱥᱮᱫᱟᱭ ᱢᱟᱨᱮ ᱫᱩᱞᱟᱹᱲ ᱫᱚ ᱦᱤᱲᱤᱧ ᱛᱟᱢ᱾ ᱟᱢ ᱫᱚ ᱡᱟᱦᱟᱸᱭ ᱨᱮᱠᱚ ᱵᱟᱯᱞᱟ ᱠᱮᱫ ᱢᱮᱭᱟ ᱩᱱᱤ ᱠᱟᱱ ᱛᱟᱢ ᱜᱮᱭᱟ ᱟᱢᱨᱮᱱ ᱥᱟᱱᱟᱢ ᱞᱮᱠᱟᱱ ᱫᱩᱞᱟᱹᱲᱤᱭᱟᱹ, ᱡᱟᱦᱟᱸ ᱫᱚ ᱰᱟᱺᱜᱩᱣᱟᱹ ᱫᱩᱞᱟᱹᱲ ᱢᱮᱛᱟᱜ ᱭᱟ ᱯᱷᱤᱨ ᱪᱷᱟᱹᱰᱩᱣᱟᱹ ᱫᱩᱞᱟᱹᱲ ᱭᱟ ᱯᱷᱤᱨ ᱡᱟᱦᱟᱸ ᱫᱚ ᱢᱮᱛᱟᱜ ᱟᱢᱨᱮᱱ GF ᱞᱮᱠᱟᱱᱟᱜ ᱫᱩᱞᱟᱹᱲ, ᱩᱱᱤ ᱡᱚᱛᱚ ᱞᱮᱠᱟ ᱫᱩᱞᱟᱹᱲᱮ ᱯᱩᱨᱟᱹᱣ ᱫᱟᱲᱮᱭᱟᱢᱟ᱾ ᱞᱮᱠᱤᱱ ᱟᱢ ᱩᱱᱤ ᱦᱚᱸ ᱤᱠᱟᱹ ᱠᱟᱛᱮᱢ ᱦᱤᱡᱩᱜ ᱠᱟᱱᱟ, ᱛᱚ ᱱᱤᱛᱚᱜ ᱮᱢ ᱠᱚᱭᱚᱜ ᱵᱟᱲᱟᱭᱟ ᱫᱚᱡᱟ ᱰᱟᱺᱜᱩᱣᱟᱹ ᱛᱟᱦᱮᱸ ᱠᱟᱛᱮ᱾ ᱛᱚ ᱯᱞᱤᱡᱽ ᱱᱤᱝᱠᱟᱹ ᱵᱤᱞᱠᱩᱞ ᱟᱞᱚᱯᱮ ᱠᱟᱹᱢᱤ ᱛᱟᱵᱚᱱᱟ᱾ ᱟᱨ ᱱᱤᱭᱟᱹ ᱵᱷᱤᱰᱤᱭᱳ ᱚᱱᱟ ᱞᱟᱹᱜᱤᱫ ᱠᱚ ᱵᱮᱱᱟᱣ ᱞᱮᱫᱟ ᱟᱨ ᱱᱤᱭᱟᱹ ᱥᱮᱨᱮᱧ ᱫᱚ ᱚᱱᱟ ᱞᱟᱹᱜᱤᱫ ᱠᱚ ᱵᱮᱱᱟᱣ ᱞᱮᱫᱟ ᱠᱤ ᱡᱟᱦᱟᱸᱭ ᱱᱤᱝᱠᱟᱹ ᱟᱞᱚ ᱠᱚ ᱠᱟᱹᱢᱤ ᱢᱟ, ᱛᱟᱠᱤ ᱟᱜᱮ ᱫᱤᱱ ᱱᱤᱝᱠᱟᱹ ᱟᱨ ᱠᱚ ᱥᱩᱫᱷᱟᱹᱨᱚᱜ ᱢᱟ᱾